ᱱᱚᱰᱮ ᱠᱷᱚᱱ ᱧᱮᱞ ᱠᱷᱟᱱ ᱫᱚ ᱟᱵᱚ ᱪᱟᱨᱚ ᱫᱷᱟᱨ ᱵᱩᱨᱩ ᱜᱮ ᱧᱮᱞ ᱫᱟᱲᱮᱭᱟᱜᱼᱟ᱾ ᱟᱹᱰᱤ ᱪᱮᱦᱨᱟ ᱱᱟᱡᱟᱨᱟ ᱧᱮᱞᱚᱜᱼᱟ ᱵᱷᱟᱹᱭ᱾ ᱮᱠᱫᱚᱢ ᱪᱟᱨᱚ ᱫᱷᱟᱨ ᱵᱩᱨᱩ ᱟᱨ ᱞᱟᱛᱟᱨ ᱨᱮ ᱜᱚᱰᱟ ᱢᱮᱱᱟᱜᱼᱟ᱾ ᱫᱟᱹᱛᱟᱹᱱᱤ, ᱫᱟᱹᱛᱟᱹᱱᱤ, ᱛᱷᱚᱲᱟ ᱥᱟ ᱱᱚᱰᱮ ᱨᱮᱱᱟᱜ ᱥᱤᱱ ᱤᱫᱤᱭᱟᱵᱚ ᱵᱷᱟᱹᱭ᱾ ᱱᱚᱰᱮ ᱠᱷᱚᱡᱟᱜ ᱵᱩᱨᱩ ᱟᱹᱰᱤ ᱪᱚᱨᱚᱠ ᱧᱮᱞᱚᱜᱼᱟ᱾ ᱟᱹᱰᱤ ᱪᱚᱨᱚᱠ ᱜᱤᱫᱽᱨᱟᱹ ᱫᱩᱲᱩᱵ ᱟᱠᱟᱱ ᱜᱮᱭᱟ᱾ ᱨᱩᱣᱟᱹᱲ ᱞᱟᱹᱜᱤᱫ ᱚᱱᱟ ᱞᱟᱹᱜᱤᱫ᱾ ᱟᱨ ᱱᱩᱭ ᱦᱚᱯᱚᱱ ᱴᱤ ᱯᱩᱨᱟᱹ ᱛᱟᱞᱮ ᱥᱟᱡᱟᱣ ᱟᱠᱟᱱᱟ᱾ ᱟᱨ ᱱᱤᱛᱚᱜ ᱪᱟᱸᱫᱚ ᱦᱟᱹᱥᱩᱨ ᱜᱚᱰᱟ ᱨᱮᱞᱮ ᱦᱮᱡ ᱟᱠᱟᱱᱟ᱾ ᱱᱚᱣᱟ ᱜᱚᱰᱟ ᱜᱮ ᱱᱚᱜᱼᱚᱭ ᱛᱟᱞᱮ ᱧᱮᱞ ᱫᱟ, ᱪᱟᱨᱚ ᱫᱷᱟᱨᱮ ᱧᱮᱞ ᱯᱮ, ᱟᱹᱰᱤ ᱪᱮᱦᱨᱟ ᱧᱮᱞᱚᱜᱼᱟ᱾ ᱟᱨ ᱵᱷᱤᱰᱤᱭᱳ ᱥᱴᱟᱨᱴ ᱟᱨ ᱦᱚᱯᱚᱱ ᱴᱤ ᱫᱚᱛᱚ ᱦᱚᱨᱚᱜ ᱚᱠᱟ ᱛᱮ ᱪᱟᱞᱟᱜ ᱞᱟᱹᱜᱤᱫ᱾ ᱟᱨ ᱛᱮᱦᱮᱧ ᱫᱚ ᱵᱷᱟᱹᱭ ᱥᱟᱱᱰᱮ ᱠᱟᱱᱟ, ᱛᱮᱦᱮᱧ ᱦᱚᱯᱚᱱ ᱴᱤ ᱚᱲᱟᱜ ᱨᱮᱜᱮ ᱢᱮᱱᱟᱭᱟ᱾ ᱟᱨ ᱪᱚᱞᱚ ᱚᱱᱛᱮᱧ ᱪᱟᱞᱟᱜ ᱠᱟᱱᱟ, ᱚᱱᱛᱮᱱᱟᱜ ᱱᱟᱡᱟᱨᱟ ᱫᱮᱠᱷᱟᱣ ᱯᱮ, ᱟᱹᱰᱤ ᱪᱮᱦᱨᱟ ᱪᱮᱦᱨᱟ᱾ ᱛᱷᱚᱲᱟ ᱥᱟ ᱚᱱᱛᱮ ᱨᱮ ᱫᱟᱹᱛᱟᱹᱱᱤ, ᱤᱧ ᱥᱩᱵᱟᱹᱧ ᱫᱟᱹᱛᱟᱹᱱᱤ ᱠᱟᱱᱟ, ᱟᱨ ᱫᱟᱹᱛᱟᱹᱱᱤ ᱚᱱᱛᱮ ᱨᱮᱜᱮ, ᱟᱨ ᱚᱱᱛᱮ ᱠᱷᱚᱱ ᱱᱟᱡᱟᱨᱟᱧ ᱫᱮᱠᱷᱟᱣ ᱯᱮ ᱟᱹᱰᱤ ᱪᱮᱦᱨᱟ᱾ ᱛᱟᱨᱯᱚᱨ ᱦᱚᱯᱚᱱ ᱴᱤ ᱦᱤᱡᱩᱜ ᱠᱟᱱᱟ ᱥᱮ, ᱛᱟᱺᱜᱤ ᱧᱚᱜ ᱠᱤᱱ ᱚᱱᱟ ᱞᱟᱹᱜᱤᱫ᱾ ᱟᱨ ᱵᱟᱲᱜᱮ ᱞᱟᱛᱟᱨ ᱜᱮ, ᱱᱚᱣᱟ ᱠᱷᱚᱱ ᱚᱱᱛᱮ ᱪᱟᱞᱟᱣ ᱞᱮᱱᱠᱷᱟᱱ ᱚᱸᱰᱮ ᱰᱟᱦᱟᱨ ᱦᱟᱱᱟ ᱯᱟᱥᱴᱟ ᱪᱟᱞᱟᱣ ᱞᱮᱱᱠᱷᱟᱱ ᱚᱸᱰᱮ ᱠᱷᱚᱱ ᱟᱹᱰᱤ ᱪᱮᱦᱨᱟ ᱱᱟᱡᱟᱨᱟ ᱦᱤᱡᱩᱜᱼᱟ᱾ ᱱᱚᱛᱮ ᱨᱮᱜᱮ ᱫᱟᱹᱛᱟᱹᱱᱤ ᱦᱩᱭᱩᱜᱼᱟ᱾ ᱟᱨ ᱱᱤᱛᱚᱜ ᱮᱱᱟᱝ ᱚᱯᱥᱚᱨᱚᱜ ᱠᱟᱹᱱᱟᱹᱧ ᱵᱷᱤᱰᱤᱭᱳ ᱥᱩᱴ ᱨᱮᱱᱟᱜ᱾ ᱛᱟᱺᱜᱤ ᱠᱤᱱᱟᱹᱧ ᱛᱤᱱᱟᱹᱜ ᱜᱷᱟᱹᱲᱤᱠᱚᱜ ᱠᱟᱱᱟ᱾ ᱟᱨ ᱱᱩᱠᱩ ᱛᱟᱨᱮ ᱥᱩᱥᱩᱨ ᱵᱟᱝ, ᱵᱟᱠᱚ ᱧᱮᱞᱚᱜᱼᱟ ᱚᱱᱟ ᱵᱟᱦᱟ ᱫᱟᱨᱮ ᱴᱷᱮᱱ, ᱵᱟᱠᱚ ᱧᱮᱞᱚᱜ ᱠᱟᱱᱟ᱾ ᱫᱟᱹᱛᱟᱹᱱᱤ, ᱫᱟᱹᱛᱟᱹᱱᱤ, ᱛᱷᱚᱲᱟ ᱥᱟ ᱱᱚᱰᱮ ᱨᱮᱱᱟᱜ ᱥᱤᱱ ᱤᱫᱤᱭᱟᱵᱚ ᱵᱷᱟᱹᱭ᱾ ᱱᱚᱰᱮ ᱠᱷᱚᱡᱟᱜ ᱵᱩᱨᱩ ᱟᱹᱰᱤ ᱪᱚᱨᱚᱠ ᱧᱮᱞᱚᱜᱼᱟ᱾ ᱟᱹᱰᱤ ᱪᱚᱨᱚᱠ ᱜᱤᱫᱽᱨᱟᱹ ᱫᱩᱲᱩᱵ ᱟᱠᱟᱱ ᱜᱮᱭᱟ ᱥᱮ, ᱛᱚ ᱟᱹᱰᱤ ᱪᱮᱦᱨᱟ ᱧᱮᱞᱚᱜ, ᱪᱟᱨᱚ ᱫᱷᱟᱨ ᱵᱩᱨᱩ ᱜᱮ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱮᱠᱫᱚᱢ, ᱟᱨ ᱯᱩᱨᱟᱹ ᱪᱮᱦᱨᱟ ᱱᱤᱛᱚᱜ ᱫᱟᱨᱮ ᱥᱟᱠᱟᱢ ᱤᱭᱟᱹ ᱟᱠᱟᱱᱟ ᱥᱮ᱾ ᱟᱨ ᱱᱚᱣᱟ ᱠᱚ ᱡᱚᱛᱚ ᱦᱟᱴ ᱵᱟᱦᱟ ᱠᱟᱱᱟ᱾ ᱚᱱᱟ ᱠᱚᱫᱚ ᱱᱚᱜᱼᱚᱭ ᱡᱟᱦᱟᱸ ᱯᱩᱸᱰ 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 ᱵᱟᱦᱟ ᱧᱮᱞᱚᱜ, ᱡᱚᱛᱚ ᱦᱟᱴ ᱵᱟᱦᱟ ᱱᱚᱝᱠᱟ ᱛᱮ ᱱᱚᱜᱼᱚᱭ ᱡᱟᱦᱟᱸ ᱛᱤᱱᱟᱹᱜ ᱢᱮᱱᱟᱜᱼᱟ ᱱᱚᱜᱼᱚᱭ ᱛᱟᱨᱮ ᱦᱟᱴ ᱵᱟᱦᱟ ᱠᱟᱱᱟ ᱱᱚᱣᱟ ᱠᱚᱫᱚ᱾ ᱚᱱᱮ ᱚᱱᱟ ᱧᱮᱞᱚᱜ ᱠᱟᱱᱟ ᱡᱟᱦᱟᱸ ᱱᱚᱣᱟ ᱦᱟᱴ ᱵᱟᱦᱟ ᱠᱟᱱ ᱜᱮᱭᱟ᱾ ᱟᱨ ᱱᱚᱜᱼᱚᱭ ᱵᱩᱨᱩ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱠᱷᱚᱱ ᱱᱚᱜᱼᱚᱭ ᱱᱚᱛᱮ ᱨᱮᱢᱟ ᱫᱟᱜ ᱴᱟᱝᱠᱤ ᱢᱮᱱᱟᱜᱼᱟ ᱵᱷᱟᱹᱭ, ᱱᱚᱜᱼᱚᱭ ᱛᱟᱨᱮ ᱵᱟᱭ ᱧᱮᱞᱚᱜ ᱠᱟᱱᱟ, ᱱᱚᱜᱼᱚᱭ ᱛᱟᱨᱮ ᱱᱚᱰᱮ ᱫᱟᱜ ᱴᱟᱝᱠᱤ ᱢᱮᱱᱟᱜᱼᱟ᱾ ᱟᱨ ᱱᱚᱛᱮ ᱨᱮ ᱢᱮᱱᱟᱜᱼᱟ ᱪᱟᱰᱨᱟ ᱵᱩᱨᱩ, ᱱᱚᱜᱼᱚᱭ ᱛᱟᱨᱮ ᱟᱹᱰᱤ ᱥᱟᱺᱜᱤᱧ ᱨᱮ ᱢᱮᱱᱟᱜᱼᱟ᱾ ᱟᱞᱮ ᱠᱚ ᱪᱟᱰᱨᱟ ᱵᱩᱨᱩ, ᱯᱩᱨᱟᱹ ᱪᱚᱴ ᱨᱮ ᱮᱠᱷᱮᱱ ᱵᱩᱨᱩ ᱜᱮ ᱢᱮᱱᱟᱜᱼᱟ᱾ ᱟᱨ ᱱᱚᱝᱠᱟ ᱛᱮᱢᱟ ᱟᱞᱮ ᱚᱲᱟᱜ ᱟᱨ ᱟᱞᱮ ᱩᱞ ᱫᱟᱨᱮ᱾ ᱟᱨ ᱢᱤᱫᱴᱤᱡ ᱠᱷᱟᱲᱭᱟ ᱜᱤᱫᱽᱨᱟᱹ ᱱᱚᱛᱮ ᱨᱮ ᱦᱮᱡ ᱟᱠᱟᱱᱟᱭ ᱥᱮ, ᱤᱧ ᱯᱚᱨᱮ ᱵᱷᱤᱰᱤᱭᱳᱧ ᱥᱩᱴ ᱮᱫᱼᱟ, ᱚᱱᱛᱮ ᱫᱩᱲᱩᱵ ᱟᱠᱟᱱᱟ᱾ ᱮᱭ, ᱥᱤᱛᱩᱝ ᱨᱮ ᱪᱮᱫᱟᱜ ᱮᱢ ᱫᱩᱲᱩᱵ ᱟᱠᱟᱱᱟ, ᱮ ᱵᱟᱹᱵᱩ? ᱮᱭ, ᱥᱤᱛᱩᱝ ᱨᱮ ᱪᱮᱫᱟᱜ ᱮᱢ ᱫᱩᱲᱩᱵ ᱟᱠᱟᱱᱟ? ᱵᱟᱭ ᱠᱚᱭᱚᱜ, ᱵᱚᱨᱚᱝ ᱵᱷᱤᱰᱤᱭᱳᱧ ᱵᱮᱱᱟᱣ, ᱵᱟᱭ ᱠᱚᱭᱚᱜ ᱠᱟᱱᱟ ᱜᱤᱫᱽᱨᱟᱹ᱾ ᱞᱟᱡᱟᱣ ᱮᱱᱟ ᱥᱚᱠᱛᱚ᱾ ᱯᱚᱛᱟᱜ ᱠᱟᱱᱟᱭ, ᱪᱟᱞᱟᱣ ᱮᱱᱟᱭ᱾ ᱪᱤᱠᱟᱹᱭᱮᱫ ᱪᱚ ᱱᱚᱛᱮ ᱨᱮ ᱥᱮ, ᱤᱧ ᱱᱚᱛᱮ ᱨᱮᱧ ᱫᱟᱹᱛᱟᱹᱱᱤᱜ ᱠᱟᱱᱟ᱾ ᱟᱹᱰᱤ ᱪᱮᱦᱨᱟ ᱵᱩᱡᱷᱟᱹᱜᱼᱟ, ᱩᱢᱩᱞ ᱜᱮᱭᱟ ᱥᱮ ᱱᱚᱛᱮ ᱨᱮ᱾ ᱟᱨ ᱯᱩᱨᱟᱹ ᱢᱚᱭᱫᱟᱱ ᱠᱷᱟᱹᱞᱤ ᱜᱮᱭᱟ᱾ ᱟᱨ ᱱᱤᱛᱚᱜ ᱵᱮᱲᱟ ᱜᱤᱫᱽᱨᱟᱹ ᱠᱚ ᱮᱠᱫᱚᱢ ᱵᱟᱠᱚ ᱛᱟᱦᱮᱱᱟ᱾ ᱫᱤᱱᱟᱹᱢ ᱵᱮᱲᱟ ᱯᱩᱨᱟᱹ ᱜᱤᱫᱽᱨᱟᱹ ᱠᱚ ᱱᱚᱰᱮ ᱮᱱᱮᱡ ᱡᱚᱢᱟ ᱠᱚ᱾ ᱦᱟᱱᱛᱮ ᱨᱮ ᱰᱟᱹᱝᱨᱤ ᱠᱚ ᱢᱮᱱᱟᱜ ᱠᱚᱣᱟ᱾ ᱱᱚᱰᱮ ᱠᱷᱚᱱ ᱧᱮᱞ ᱠᱷᱟᱱ ᱫᱚ ᱟᱵᱚ ᱪᱟᱨᱚ ᱫᱷᱟᱨ ᱵᱩᱨᱩ ᱜᱮ ᱧᱮᱞ ᱫᱟᱲᱮᱭᱟᱜᱼᱟ᱾ ᱟᱹᱰᱤ ᱪᱮᱦᱨᱟ ᱱᱟᱡᱟᱨᱟ ᱧᱮᱞᱚᱜᱼᱟ ᱵᱷᱟᱹᱭ᱾ ᱮᱠᱫᱚᱢ ᱪᱟᱨᱚ ᱫᱷᱟᱨ ᱵᱩᱨᱩ ᱟᱨ ᱞᱟᱛᱟᱨ ᱨᱮ ᱜᱚᱰᱟ ᱢᱮᱱᱟᱜᱼᱟ᱾ ᱱᱤᱛᱚᱜ ᱫᱚ ᱱᱚᱰᱮᱧ ᱫᱩᱲᱩᱵ ᱟᱠᱟᱱᱟ, ᱦᱮᱸ ᱥᱮ᱾ ᱛᱚ ᱱᱚᱰᱮ ᱠᱩᱫ ᱫᱟᱨᱮ ᱢᱮᱱᱟᱜᱼᱟ, ᱱᱚᱛᱮ ᱨᱮ ᱠᱩᱫ ᱫᱟᱨᱮ ᱢᱮᱱᱟᱜᱼᱟ᱾ ᱟᱨ ᱢᱮᱱᱠᱷᱟᱱ ᱱᱚᱛᱮ ᱟᱹᱰᱤ ᱜᱟᱱ ᱫᱟᱨᱮ ᱠᱚ ᱢᱮᱱᱟᱜᱼᱟ, ᱥᱮ ᱪᱮᱫ ᱫᱟᱨᱮ ᱠᱚ, ᱟᱨ ᱞᱟᱛᱟᱨ ᱨᱮ ᱥᱟᱹᱨᱩ ᱟᱲᱟᱜ ᱢᱮᱱᱟᱜᱼᱟ᱾ ᱱᱚᱰᱮᱧ ᱫᱩᱲᱩᱵ ᱟᱠᱟᱱᱟ, ᱟᱹᱰᱤ ᱪᱮᱦᱨᱟ ᱩᱢᱩᱞ ᱜᱮ ᱵᱩᱡᱷᱟᱹᱜ ᱠᱟᱱᱟ, ᱦᱮᱸ ᱥᱮ᱾ ᱛᱚ ᱫᱟᱹᱛᱟᱹᱱᱤᱧ ᱦᱩᱭᱱᱟ, ᱱᱚᱜᱼᱚ ᱱᱚᱰᱮᱧ ᱫᱩᱲᱩᱵ ᱦᱩᱭ ᱟᱠᱟᱱᱟ ᱱᱚᱰᱮ᱾ ᱟᱨ ᱯᱩᱨᱟᱹ ᱱᱚᱣᱟ ᱜᱚᱰᱟ ᱠᱟᱱᱟ, ᱱᱚᱰᱮ ᱫᱚ ᱢᱟᱲᱟᱝ ᱫᱚ ᱪᱮᱫ ᱞᱟᱹᱭ ᱟᱠᱚ, ᱱᱚᱣᱟ ᱫᱚ ᱜᱚᱰᱟ ᱠᱟᱱᱟ᱾ ᱱᱚᱰᱮ ᱢᱟᱲᱟᱝ ᱫᱚ ᱤᱭᱟᱹ ᱠᱚ, ᱢᱚᱛᱞᱚᱵ ᱥᱚᱵᱽᱡᱤ ᱠᱚ ᱛᱟᱦᱮᱸ ᱠᱚ ᱪᱟᱥᱟ ᱱᱚᱣᱟ ᱜᱚᱰᱟ ᱨᱮᱫᱚ, ᱦᱮᱸ ᱥᱮ᱾ ᱛᱚ ᱱᱚᱰᱮ ᱜᱮ ᱫᱩᱲᱩᱵ ᱵᱟᱲᱟ ᱠᱟᱛᱮ ᱫᱟᱹᱛᱟᱹᱱᱤ ᱦᱩᱭᱱᱟ, ᱦᱮᱸ ᱥᱮ᱾ ᱟᱨ ᱱᱚᱜᱼᱚᱭ ᱢᱚᱜᱽ ᱠᱚᱧ ᱟᱹᱜᱩ ᱛᱚᱨᱟ ᱠᱟᱱᱟ, ᱧᱮᱞ ᱠᱟᱱᱟ ᱥᱮ᱾ ᱛᱚ ᱱᱚᱣᱟ ᱠᱚ ᱤᱫᱤ ᱛᱚᱨᱟ ᱦᱩᱭᱩᱜᱼᱟ᱾ ᱱᱤᱛᱚᱜ ᱫᱚᱧ ᱨᱩᱣᱟᱹᱲ ᱠᱟᱱᱟ, ᱦᱮᱸ ᱥᱮ᱾ ᱟᱨ ᱠᱩᱫ ᱫᱚ ᱟᱹᱣᱨᱤ, ᱵᱟᱭ ᱵᱤᱞᱤ ᱟᱠᱟᱱᱟ ᱥᱮ, ᱟᱹᱣᱨᱤ ᱥᱮᱬᱟᱜᱼᱟ᱾ ᱱᱚᱣᱟ ᱦᱚᱯᱚᱱ ᱦᱚᱯᱚᱱ ᱜᱮ ᱧᱮᱞ ᱫᱟᱲᱮᱭᱟᱜ ᱯᱮ, ᱱᱤᱱᱟᱹᱜ ᱦᱚᱯᱚᱱ ᱜᱮ ᱱᱚᱜᱼᱚᱭ ᱛᱟᱹᱨᱤᱡ, ᱱᱚᱜᱼᱚᱭ ᱛᱟᱹᱨᱤᱡ ᱠᱩᱫ᱾ ᱱᱤᱱᱟᱹᱜ ᱦᱚᱯᱚᱱ ᱦᱚᱯᱚᱱ ᱜᱮ ᱱᱚᱜᱼᱚᱭ ᱜᱚᱫ ᱠᱟᱛᱮ ᱠᱟᱱᱟ᱾ ᱛᱚ ᱟᱹᱣᱨᱤ ᱤᱭᱟᱹᱜᱼᱟ᱾ ᱛᱚ ᱡᱟᱹᱯᱩᱫ ᱫᱤᱱ ᱦᱟᱸᱜ ᱤᱭᱟᱹᱜᱼᱟ, ᱦᱩᱲᱩ ᱤᱭᱟᱹ ᱡᱚᱠᱷᱚᱱ, ᱩᱱ ᱡᱚᱠᱷᱚᱱ ᱯᱟᱞᱮ ᱤᱭᱟᱹᱜᱼᱟ, ᱦᱮᱸ ᱥᱮ᱾ ᱟᱫᱷᱮᱠ ᱠᱚᱫᱚ ᱵᱤᱞᱤᱜ ᱠᱟᱱᱟ, ᱱᱚᱣᱟ ᱫᱚ ᱦᱩᱰᱤᱧ ᱠᱩᱫ ᱠᱟᱱᱟ ᱥᱮ, ᱵᱟᱭ ᱵᱤᱞᱤ ᱟᱠᱟᱱᱟ ᱫᱚᱢᱮ᱾ ᱯᱩᱨᱟᱹ ᱩᱱ ᱡᱚᱠᱷᱚᱱ ᱫᱚ ᱡᱷᱚᱨᱚ ᱡᱷᱚᱨᱚ ᱞᱟᱛᱟᱨ ᱛᱮ ᱯᱩᱨᱟᱹ ᱠᱩᱫ ᱫᱟᱨᱮ ᱜᱮ ᱚᱱᱠᱟᱛᱮ ᱢᱮᱱᱟᱜᱼᱟ᱾ ᱟᱨ ᱠᱟᱴᱠᱚᱢ ᱠᱚ ᱱᱚᱰᱮ ᱯᱩᱨᱟᱹ ᱢᱮᱱᱟᱜ ᱠᱚᱣᱟ᱾ ᱱᱚᱛᱮ ᱨᱮᱜᱮᱧ ᱦᱩᱭᱱᱟ, ᱱᱤᱛᱚᱜ ᱫᱚ ᱨᱩᱣᱟᱹᱲ ᱜᱚᱫ ᱠᱟᱱᱟ ᱵᱩᱨᱩ ᱫᱷᱟᱨᱮ ᱫᱷᱟᱨᱮ ᱛᱮ᱾ ᱫᱟᱲᱮᱭᱟᱜ ᱠᱟᱱᱟ, ᱧᱮᱞᱚᱜ ᱠᱟᱱ ᱜᱮᱭᱟ᱾ ᱟᱨ ᱩᱨᱩ ᱵᱩᱨᱩ ᱥᱩᱛᱤ ᱨᱟᱜᱽ᱾ ᱟᱨ ᱟᱹᱰᱤ ᱪᱮᱦᱨᱟ ᱵᱩᱡᱷᱟᱹᱜᱼᱟ ᱵᱟᱭ ᱱᱚᱰᱮ, ᱟᱹᱰᱤ ᱪᱮᱦᱨᱟ ᱵᱩᱡᱷᱟᱹᱜᱼᱟ᱾ ᱱᱚᱛᱮ ᱨᱮ ᱫᱟᱹᱛᱟᱹᱱᱤ ᱵᱟᱲᱟᱜᱼᱟ᱾ ᱱᱤᱛᱚᱜ ᱜᱤᱫᱽᱨᱟᱹ ᱠᱚ ᱵᱟᱹᱱᱩᱜ ᱠᱚᱣᱟ, ᱥᱮᱛᱟᱜ ᱵᱮᱲᱟ ᱫᱤᱱ ᱦᱤᱞᱳᱜ ᱫᱚᱢᱮ ᱜᱤᱫᱽᱨᱟᱹ ᱠᱚ ᱚᱸᱰᱮ ᱵᱚᱞ ᱠᱚ ᱮᱱᱮᱡᱼᱟ᱾ ᱟᱨ ᱥᱤᱢ ᱵᱩᱥᱟᱹᱜ ᱠᱚ ᱱᱚᱛᱮ ᱨᱮ ᱟᱹᱛᱤᱧ ᱦᱤᱡᱩᱜᱼᱟ ᱠᱚ ᱯᱩᱨᱟᱹ ᱱᱚᱣᱟ ᱠᱚᱨᱮ᱾ ᱱᱚᱛᱮ ᱨᱮ ᱡᱟᱦᱟᱸ ᱥᱮᱫ ᱠᱷᱚᱱ ᱵᱩᱨᱩ ᱜᱮ ᱧᱮᱞᱚᱜ ᱠᱟᱱᱟ, ᱱᱚᱛᱮ ᱨᱮ ᱦᱟᱱᱛᱮ ᱠᱷᱚᱱ᱾ ᱟᱨ ᱦᱟᱱᱛᱮ ᱨᱮ ᱚᱲᱟᱜ ᱱᱚᱣᱟ ᱠᱚᱨᱮ᱾ ᱟᱨ ᱱᱚᱣᱟ ᱠᱚᱫᱚ ᱵᱟᱹᱫᱽ ᱠᱟᱱᱟ ᱯᱩᱨᱟᱹ᱾ ᱱᱮᱛᱟᱨ ᱫᱚ ᱱᱚᱣᱟ ᱠᱚᱨᱮ ᱪᱮᱫ ᱠᱚ ᱢᱮᱱᱟ, ᱦᱟᱥᱟ ᱠᱚ ᱚᱱᱟ ᱪᱮᱫ ᱤᱭᱟᱹ ᱟᱲᱟᱜ ᱠᱚ ᱵᱟᱝ ᱟᱲᱟᱜ᱾ ᱟᱨ ᱱᱚᱛᱮᱱᱟᱜ ᱩᱞ ᱵᱩᱴᱟᱹ ᱧᱮᱞᱚᱜ ᱠᱟᱱᱟ᱾ ᱛᱚ ᱱᱚᱜᱼᱚᱭ ᱛᱟᱨᱟ ᱩᱞ ᱫᱟᱨᱮ᱾ ᱟᱨ ᱱᱚᱰᱮ ᱵᱟᱨᱭᱟ ᱩᱞ ᱫᱟᱨᱮ ᱢᱮᱱᱟᱜᱼᱟ, ᱢᱤᱫᱴᱤᱡ ᱫᱚ ᱱᱚᱣᱟ ᱪᱟᱝᱲᱟ ᱟᱠᱟᱱᱟ ᱟᱨ ᱢᱤᱫᱴᱤᱡ ᱫᱚ ᱱᱚᱛᱮ ᱨᱮ, ᱢᱤᱫᱴᱤᱡ ᱥᱚᱠᱛᱚ ᱥᱮᱬᱟ ᱥᱮᱬᱟ, ᱱᱚᱣᱟ ᱫᱚ ᱦᱚᱯᱚᱱ ᱦᱚᱯᱚᱱ ᱜᱮ ᱚᱱᱛᱮ ᱧᱮᱞᱚᱜ ᱠᱟᱱᱟ ᱥᱮ ᱵᱟᱝ ᱱᱚᱜᱼᱚᱭ ᱛᱟᱹᱨᱤᱡ᱾ ᱟᱨ ᱱᱚᱛᱮ ᱢᱤᱫᱴᱮᱱ ᱟᱹᱰᱤ ᱥᱮᱬᱟ ᱜᱮ ᱛᱟᱦᱮᱸ ᱠᱟᱱᱟ, ᱱᱤᱛᱚᱜ ᱫᱚ ᱦᱚᱯᱚᱱ ᱦᱚᱯᱚᱱ ᱪᱟᱵᱟᱭᱮᱱᱟ ᱫᱟᱨᱮ ᱠᱚ ᱥᱮ᱾ ᱟᱨ ᱱᱚᱛᱮ ᱢᱟ ᱵᱟᱲᱜᱮ ᱱᱚᱜᱼᱚᱭ ᱯᱮᱨᱮᱡ ᱪᱟᱵᱟ ᱟᱠᱟᱱᱟ᱾ ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱱᱚᱛᱮ ᱠᱚᱫᱚ ᱯᱩᱨᱟᱹ ᱢᱟᱫ ᱫᱟᱨᱮ ᱦᱮᱸ ᱥᱮ ᱵᱟᱝ, ᱫᱚᱢᱮ ᱛᱚ ᱢᱟᱫ ᱫᱟᱨᱮ ᱜᱮ ᱢᱮᱱᱟᱜᱼᱟ᱾ ᱟᱨ ᱦᱟᱱᱮ ᱵᱟᱲᱜᱮ ᱛᱟᱞᱮ ᱧᱮᱞᱚᱜ ᱠᱟᱱᱟ᱾ ᱱᱚᱜᱼᱚᱭ ᱱᱚᱛᱮ ᱨᱮ ᱯᱮ ᱦᱚᱲᱟᱜ ᱯᱮᱭᱟ ᱢᱟᱫ ᱫᱟᱨᱮ, ᱟᱨ ᱱᱚᱛᱮ ᱨᱮᱜᱮ ᱢᱟᱫᱟ ᱦᱚᱸ ᱢᱮᱱᱟᱜᱼᱟ, ᱪᱮᱫ ᱜᱩᱨᱤᱡ ᱢᱟᱫᱮ ᱠᱚ ᱢᱮᱱᱟᱜ ᱠᱚᱣᱟ᱾ ᱟᱨ ᱱᱚᱝᱠᱟ ᱛᱮᱢᱟ ᱵᱩᱨᱩ ᱪᱟᱞᱟᱜᱼᱟ, ᱱᱚᱝᱠᱟ ᱛᱮᱜᱮ ᱦᱚᱞᱟ ᱞᱮ ᱪᱟᱞᱟᱣᱮᱱᱟ ᱦᱮᱸ ᱥᱮ᱾ ᱪᱟᱞᱟᱜ ᱯᱮ ᱟᱨ ᱱᱚᱜᱼᱚᱭ ᱛᱟᱹᱨᱤ ᱚᱲᱟᱜ ᱱᱚᱝᱠᱟ ᱛᱮ ᱦᱚᱲ ᱟᱨ ᱜᱟᱹᱰᱤ ᱠᱚ ᱪᱟᱞᱟᱜ ᱜᱮᱭᱟ, ᱥᱮᱬᱟ ᱜᱟᱹᱰᱤ ᱠᱚ᱾ ᱱᱚᱝᱠᱟ ᱛᱮᱞᱮ ᱪᱟᱞᱟᱜᱼᱟ᱾ ᱥᱟᱦᱟᱱ ᱠᱚ ᱯᱮᱸᱰᱮ ᱫᱟᱨᱮ᱾ ᱤᱧ ᱫᱚ ᱦᱟᱱᱛᱮ ᱨᱮ ᱢᱮᱱᱟᱜ ᱢᱟ᱾ ᱦᱮᱸ? ᱫᱟᱹᱲ ᱵᱟᱹᱜᱤᱭᱟᱜ ᱫᱚ ᱡᱟᱛᱨᱟ ᱟᱛᱟᱨ ᱠᱟᱛᱮ ᱟᱨ ᱤᱭᱟᱹ᱾ ᱟᱛᱟᱢ ᱵᱟᱭ ᱡᱩᱞ ᱞᱮᱱᱟ? ᱟᱛᱨᱟ ᱢᱟᱛᱨᱟ ᱡᱩᱞ ᱮᱱᱟ, ᱚᱱᱟ ᱫᱚ ᱞᱚᱥᱚᱱ ᱜᱮᱫᱚ᱾ ᱟᱹᱰᱤ ᱪᱮᱦᱨᱟ ᱫᱚ ᱨᱚᱦᱚᱲ ᱠᱟᱱᱟ, ᱚᱱᱟ ᱠᱚ ᱠᱟᱹᱴᱤᱡ ᱡᱚᱜ ᱥᱟᱢᱴᱟᱣᱟ ᱟᱨ ᱞᱚᱲᱦᱟ ᱨᱮᱧ ᱠᱷᱟᱹᱲᱟ᱾ ᱨᱚᱦᱚᱲ ᱴᱷᱤᱠ ᱠᱟᱛᱮ ᱟᱹᱰᱤ ᱪᱮᱦᱨᱟ ᱡᱩᱞᱩᱜᱼᱟ ᱥᱮ? ᱦᱩᱸ᱾ ᱞᱚᱥᱚᱱ ᱜᱮ ᱥᱮ᱾ ᱮᱱᱦᱚᱸ ᱰᱷᱮᱨ ᱞᱟᱜᱟᱣ ᱮᱱᱟ᱾ ᱵᱟᱹᱧ ᱞᱟᱜᱟᱣ ᱫᱟᱲᱮᱭᱟᱜᱼᱟ᱾ ᱨᱮ ᱢᱮᱱᱟᱢᱟ ᱯᱟᱞᱮᱱ᱾ ᱟᱫᱚ ᱛᱤᱨᱮ ᱟᱨ ᱡᱚ ᱫᱚ ᱵᱟᱢ ᱜᱚᱫ ᱟᱠᱟᱜᱼᱟ? ᱢᱮᱱᱟᱜ ᱜᱮᱭᱟ᱾ ᱦᱮᱸ? ᱢᱮᱱᱟᱜ, ᱵᱟᱵᱚ ᱚᱪᱚᱜ ᱟᱠᱟᱜᱼᱟ᱾ ᱞᱟᱛᱟᱨ ᱨᱮ ᱛᱚᱯᱟ ᱟᱠᱟᱱᱟ ᱥᱮ? ᱱᱚᱜᱼᱚᱭ ᱛᱟᱹᱨᱤᱡ ᱫᱚ, ᱱᱩᱭ ᱛᱟᱹᱨᱤᱡ᱾ ᱦᱚᱯᱚᱱ ᱦᱚᱯᱚᱱ ᱜᱮᱭᱟ, ᱵᱟᱭ ᱥᱮᱬᱟ ᱟᱠᱟᱱᱟ, ᱩᱛᱩ ᱦᱚᱸ ᱵᱟᱭ ᱜᱟᱱᱚᱜᱼᱟ, ᱟᱹᱰᱤ ᱦᱚᱯᱚᱱ ᱜᱮᱭᱟ᱾ ᱦᱟᱱᱮ ᱦᱟᱱᱟ ᱠᱚ ᱞᱮᱠᱟ ᱫᱚ ᱵᱟᱭ ᱥᱮᱬᱟ ᱟᱠᱟᱱᱟ᱾ ᱟᱨ ᱱᱚᱣᱟ ᱠᱚᱨᱮ ᱛᱟᱦᱮᱱ ᱠᱷᱟᱱ ᱦᱚᱸ ᱟᱨᱚ ᱪᱮᱦᱨᱟᱭᱟ ᱥᱮ? ᱢᱟᱲᱟᱝ ᱥᱮᱨᱢᱟ ᱛᱟᱦᱮᱱ ᱠᱷᱟᱱ ᱦᱚᱸ ᱠᱚᱢᱮᱱᱴ ᱨᱚᱠᱟ ᱚᱱᱟ᱾ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱦᱩᱭ ᱫᱚ ᱡᱚᱱᱰᱨᱟ ᱫᱚ ᱵᱟᱭ ᱦᱩᱭᱩᱜᱼᱟ, ᱟᱨ ᱵᱟᱫ ᱵᱟᱹᱠᱤ ᱫᱚ ᱡᱟᱦᱟᱸ ᱡᱚᱛᱚᱱᱟᱜ ᱦᱩᱭᱩᱜᱼᱟ᱾ ᱨᱟᱦᱮᱲ ᱠᱚᱫᱚ ᱥᱮ᱾ ᱟᱨ ᱱᱤᱛᱚᱜ ᱫᱚ ᱦᱮᱡ ᱦᱩᱭᱮᱱᱟ ᱟᱹᱨᱩᱵ ᱥᱟᱯᱷᱟ ᱠᱟᱛᱮ᱾ ᱟᱨ ᱱᱤᱛᱚᱜ ᱫᱚ ᱠᱟᱱ 12:30, 12:30 ᱜᱚᱴᱟ ᱠᱷᱚᱱ ᱦᱩᱭᱩᱜ ᱠᱟᱱᱟ, ᱫᱟᱠᱟ ᱡᱚᱢ ᱦᱩᱭᱩᱜ ᱠᱟᱱᱟ ᱵᱷᱟᱹᱭ᱾ ᱟᱨ ᱪᱮᱫ ᱠᱟᱹᱢᱤ ᱦᱚᱸ ᱵᱟᱹᱱᱩᱜ ᱟᱱᱟ ᱵᱷᱟᱹᱭ, ᱱᱤᱛᱚᱜ ᱫᱚ ᱥᱮ ᱟᱹᱰᱤ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ ᱦᱮᱸ ᱥᱮ᱾ ᱟᱨ ᱱᱚᱛᱮ ᱨᱮ ᱱᱩᱠᱩ ᱡᱟᱹᱯᱩᱫ ᱨᱮ ᱨᱚᱠᱚᱡ ᱢᱮᱱᱟᱜ ᱠᱚᱜᱮᱭᱟ ᱱᱚᱛᱮ ᱨᱮ᱾ ᱟᱨ ᱱᱚᱰᱮ ᱫᱟᱠᱟ ᱡᱚᱢ ᱤᱧ ᱥᱮ᱾ ᱟᱨ ᱱᱚᱜᱼᱚᱭ ᱛᱮᱦᱮᱧᱟᱜ ᱫᱟᱠᱟ ᱫᱟᱜ ᱢᱟᱹᱰᱤ, ᱱᱚᱛᱮ ᱨᱮ ᱟᱲᱟᱜ ᱩᱛᱩ, ᱵᱟᱲᱜᱮ ᱟᱲᱟᱜ, ᱟᱹᱰᱤ ᱜᱮ ᱢᱮᱥᱟ ᱥᱟᱱᱟ ᱟᱲᱟᱜ ᱢᱮᱱᱟᱜᱼᱟ ᱱᱚᱛᱮ ᱨᱮ, ᱵᱮᱸᱜᱟᱲ ᱟᱨ ᱟᱹᱞᱩ᱾ ᱟᱨ ᱡᱚᱛᱚᱱᱟᱜ ᱠᱟᱹᱢᱤ ᱠᱚ ᱪᱟᱵᱟ ᱟᱠᱟᱱᱟ ᱯᱷᱤᱞᱦᱟᱞ ᱫᱚ ᱥᱮ᱾ ᱱᱤᱛᱚᱜ ᱢᱟ ᱨᱚᱦᱚᱭ ᱠᱚ ᱢᱚᱛᱞᱚᱵ ᱠᱤ ᱮᱨ ᱠᱚ ᱪᱟᱞᱟᱜ ᱠᱟᱱᱟ, ᱛᱚ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ, ᱪᱮᱫ ᱠᱟᱹᱢᱤ ᱦᱚᱸ ᱵᱟᱹᱱᱩᱜ ᱠᱟᱱᱟ᱾ ᱟᱨ ᱛᱚ ᱫᱟᱠᱟ ᱡᱚᱢ ᱦᱩᱭᱩᱜᱼᱟ, ᱫᱟᱠᱟ ᱡᱚᱢ ᱦᱩᱭ ᱠᱟᱛᱮᱫ ᱱᱟᱦᱟᱜ ᱩᱢᱩᱜ ᱪᱟᱞᱟᱣ ᱦᱩᱭᱩᱜᱼᱟ᱾ ᱟᱨ ᱟᱹᱰᱤ ᱥᱤᱵᱤᱞ ᱥᱤᱵᱤᱞ ᱵᱟᱲᱟᱭᱟᱯᱮ, ᱫᱟᱜ ᱢᱟᱹᱰᱤ ᱫᱟᱠᱟ ᱟᱹᱰᱤ ᱪᱮᱦᱨᱟ ᱥᱤᱵᱤᱞ᱾ ᱡᱚᱢ ᱞᱮᱜᱮ᱾ ᱟᱨ ᱛᱮᱦᱮᱧ ᱥᱮᱛᱟᱜ ᱵᱮᱲᱟ ᱵᱟᱹᱧ ᱱᱟᱥᱛᱟ ᱠᱟᱫᱟ, ᱥᱮ ᱮᱠᱴᱩ ᱜᱮ ᱵᱤᱥᱠᱤᱴ ᱤᱧ ᱡᱚᱢ ᱟᱠᱟᱫᱟ᱾ ᱛᱚ ᱚᱱᱟ ᱢᱚᱭᱫᱟᱱ ᱨᱮ ᱯᱷᱳᱴᱳ ᱥᱩᱴ ᱪᱟᱹᱞᱩ ᱟᱠᱟᱱᱟ᱾ ᱛᱤᱱᱟᱹᱜ ᱦᱚᱲ ᱞᱮ ᱡᱟᱨᱣᱟ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱚᱠᱟᱭᱮᱱᱟ ᱦᱚᱯᱚᱱ ᱛᱤᱧ? ᱵᱟᱯ ᱨᱮ! ᱵᱮᱜᱽ ᱛᱮ ᱡᱷᱤ, ᱦᱟᱱᱛᱮ ᱨᱮ ᱦᱚᱯᱚᱱ ᱟᱭᱳ ᱪᱟᱞᱟᱜ ᱠᱟᱱᱟ ᱩᱱᱤ᱾ ᱟᱹᱰᱤ ᱜᱟᱱ ᱯᱷᱳᱴᱳ ᱥᱩᱴ ᱛᱟᱞᱮ ᱦᱩᱭᱱᱟ ᱵᱷᱟᱹᱭ, ᱟᱨ ᱱᱤᱛᱚᱜ ᱜᱟᱯᱟ ᱢᱮᱭᱟᱝ ᱠᱷᱟᱱ ᱜᱮ ᱨᱩᱣᱟᱹᱲ ᱞᱟᱹᱜᱤᱫ ᱚᱱᱟ ᱞᱟᱹᱜᱤᱫ᱾ ᱟᱨ ᱱᱩᱭ ᱦᱚᱯᱚᱱ ᱴᱤ ᱯᱩᱨᱟᱹ ᱛᱟᱞᱮ ᱥᱟᱡᱟᱣ ᱟᱠᱟᱱᱟ᱾ ᱟᱨ ᱱᱤᱛᱚᱜ ᱪᱟᱸᱫᱚ ᱦᱟᱹᱥᱩᱨ ᱜᱚᱰᱟ ᱨᱮᱞᱮ ᱦᱮᱡ ᱟᱠᱟᱱᱟ, ᱱᱚᱣᱟ ᱜᱚᱰᱟ ᱜᱮ ᱱᱚᱜᱼᱚᱭ ᱛᱟᱞᱮ ᱧᱮᱞ ᱫᱟ, ᱪᱟᱨᱚ ᱫᱷᱟᱨᱮ ᱧᱮᱞ ᱯᱮ, ᱟᱹᱰᱤ ᱪᱮᱦᱨᱟ ᱧᱮᱞᱚᱜᱼᱟ᱾ ᱟᱨ ᱞᱮᱠᱤᱱ ᱫᱷᱩᱸᱫᱽᱞᱟ ᱜᱮ ᱧᱮᱞᱚᱜ ᱠᱟᱱᱟ᱾ ᱱᱚᱰᱮ ᱠᱷᱚᱱ ᱥᱤᱱ ᱟᱹᱰᱤ ᱪᱮᱦᱨᱟ ᱨᱟᱠᱟᱵᱼᱟ, ᱵᱟᱴ ᱯᱷᱳᱴᱳ ᱥᱩᱴ ᱦᱩᱭᱱᱟ ᱪᱤᱠᱟᱹᱛᱮ? ᱟᱹᱰᱤ ᱫᱤᱱ ᱯᱚᱨᱮ ᱦᱮᱡ ᱦᱩᱭ ᱟᱠᱟᱱᱟ, ᱚᱱᱟ ᱞᱟᱹᱜᱤᱫ᱾ ᱟᱨ ᱦᱚᱲ ᱫᱚ ᱵᱟᱦᱨᱮ ᱫᱩᱱᱤᱭᱟᱹ ᱪᱟᱞᱟᱜ ᱠᱚ ᱯᱷᱳᱴᱳ ᱥᱩᱴ ᱞᱟᱹᱜᱤᱫ, ᱟᱞᱮ ᱫᱚ ᱱᱚᱰᱮ ᱜᱮ ᱠᱟᱯᱷᱤ ᱜᱮᱭᱟ᱾ ᱵᱟᱪᱮ, ᱦᱚᱯᱚᱱ ᱴᱤ ᱰᱟᱴᱟ ᱛᱟᱢ ᱪᱤᱠᱟᱹᱭᱮᱱᱟ ᱦᱚᱯᱚᱱ ᱴᱤ? ᱪᱩᱣᱟᱜ ᱟᱠᱟᱫ ᱟᱹᱧ᱾ ᱪᱩᱣᱟᱜ ᱟᱠᱟᱢ? ᱦᱳᱭ᱾ ᱤᱥ᱾ ᱟᱨ ᱱᱚᱜᱼᱚᱭ ᱛᱚᱨᱟ ᱵᱟᱹᱦᱩ ᱩᱛᱩ ᱪᱚᱸᱫᱟ ᱦᱩᱭ ᱟᱠᱟᱱᱟ, ᱦᱳᱭ ᱥᱮ᱾ ᱱᱤᱛᱚᱜ ᱠᱟᱹᱨᱤᱵ ᱵᱟᱡᱟᱜ ᱠᱟᱱᱟ, 6ᱴᱟ ᱜᱟᱱ ᱵᱟᱡᱟᱜ ᱠᱟᱱᱟ ᱯᱟᱞᱮᱱ ᱥᱮ᱾ ᱛᱚ ᱱᱚᱜᱼᱚᱭ ᱛᱚᱨᱟ ᱡᱤᱞ ᱩᱛᱩ ᱩᱛᱩ ᱦᱩᱭᱩᱜ ᱠᱟᱱᱟ ᱟᱨ ᱦᱩᱭᱱᱟ᱾ ᱵᱟᱥ ᱱᱤᱛᱚᱜ ᱫᱚ ᱫᱷᱟᱹᱱᱤᱭᱟᱹ ᱯᱟᱛᱟ ᱮᱢ ᱜᱮ ᱵᱟᱹᱠᱤ ᱢᱮᱱᱟᱜᱼᱟ᱾ ᱯᱩᱨᱟᱹ ᱡᱚᱛᱚᱱᱟᱜ ᱮᱢ ᱨᱮᱰᱤ ᱴᱷᱤᱠ ᱟᱠᱟᱱᱟ, ᱦᱮᱰᱮᱡ ᱮᱱᱟ ᱦᱮᱰᱮᱡ ᱦᱚᱸ᱾ ᱛᱚ ᱱᱚᱜᱼᱚᱭ ᱫᱷᱟᱹᱱᱤᱭᱟᱹ ᱯᱟᱛᱟ ᱮᱢ ᱠᱟᱛᱮᱫ ᱠᱤᱪᱷᱩ ᱜᱷᱟᱹᱲᱤᱡ ᱵᱟᱥ 1 ᱥᱮᱠᱮᱱᱰ ᱤᱭᱟᱹᱧᱟ ᱟᱨ ᱱᱚᱜᱼᱚᱭ ᱨᱮᱰᱤ ᱦᱩᱭᱱᱟ᱾ ᱱᱤᱛᱚᱜ ᱫᱚ ᱟᱬᱜᱚ ᱦᱩᱭᱩᱜᱼᱟ ᱥᱤᱫᱷᱟᱹ᱾ ᱟᱨ ᱱᱚᱜᱼᱚᱭ ᱡᱚᱢ ᱠᱚ ᱥᱴᱟᱨᱴ ᱠᱮᱜᱼᱟ ᱵᱷᱟᱹᱭ᱾ ᱨᱟᱪᱟ ᱨᱮᱜᱮ ᱡᱚᱢ ᱦᱩᱭᱩᱜ ᱠᱟᱱᱟ ᱥᱮ, ᱛᱮᱦᱮᱧ ᱫᱚ ᱵᱟᱭ ᱫᱟᱜ ᱟᱠᱟᱫ, ᱚᱱᱟ ᱞᱟᱹᱜᱤᱫ᱾ ᱟᱫᱟ ᱜᱮᱭᱟ᱾ ᱴᱷᱤᱠ ᱜᱮ ᱧᱮᱞᱚᱜ ᱠᱟᱱᱟ᱾ ᱵᱟᱱᱟᱨ ᱨᱮᱜᱮ ᱫᱤ ᱟᱫᱟ ᱜᱮᱭᱟ᱾ ᱮᱲᱮᱧ ᱠᱟᱱᱟᱭ ᱥᱮ? ᱵᱟᱵᱟ ᱟᱹᱰᱤ ᱩᱫᱽᱜᱟᱹᱨ᱾ ᱚᱨ ᱢᱮ᱾ ᱦᱩᱭᱩᱜ ᱠᱟᱱᱟ᱾ ᱧᱮᱞ ᱠᱚ ᱟᱵᱚ ᱢᱟ᱾ ᱠᱷᱟᱹᱞᱤ ᱜᱮ᱾ ᱟᱨ ᱱᱚᱰᱮ ᱫᱟᱠᱟ ᱠᱚ ᱡᱚᱢᱟ᱾ ᱤᱧ ᱫᱩᱲᱩᱵ ᱟᱠᱟᱱ, ᱤᱧ ᱫᱚ ᱯᱚᱨᱮ ᱛᱤᱧ ᱡᱚᱢ ᱦᱟᱸᱜ ᱵᱷᱟᱹᱭ᱾ ᱟᱨ ᱢᱤᱫ ᱜᱷᱟᱹᱲᱤ ᱡᱚᱢ ᱠᱟᱛᱮ ᱩᱴᱷᱟᱹᱣ ᱮᱱᱟ᱾ ᱦᱚᱯᱚᱱ ᱴᱷᱮᱱ ᱩᱛᱩ ᱥᱟᱶ ᱛᱮᱦᱮᱧ ᱫᱚ ᱡᱚᱢ ᱦᱩᱭᱩᱜ ᱠᱟᱱᱟ ᱪᱤᱠᱮᱱ ᱵᱷᱟᱛ᱾ ᱛᱮᱦᱮᱧ ᱫᱚ ᱟᱨ ᱴᱟᱢᱟᱴᱳ᱾